ᱛᱚ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱫᱚ ᱱᱟᱦᱟᱜ ᱰᱮᱴ ᱦᱩᱭᱩᱜ ᱠᱟᱱ ᱛᱟᱵᱚᱣᱟ 24 ᱱᱚᱵᱷᱮᱢᱵᱚᱨ 2025, ᱦᱮᱸ ᱪᱮ? ᱟᱨ ᱟᱹᱰᱤ ᱫᱤᱱ ᱱᱟᱦᱟᱜ ᱵᱞᱚᱜ ᱵᱟᱵᱚᱱ ᱟᱹᱜᱩ ᱞᱮᱜᱼᱟ, ᱠᱟᱨᱚᱱ ᱫᱚ ᱦᱩᱭᱩᱜ ᱠᱟᱱᱟ ᱱᱟᱦᱟᱜ ᱡᱟᱦᱟᱸ ᱠᱩᱱᱟᱹᱢᱤ ᱥᱚᱦᱨᱟᱭ ᱨᱮ ᱵᱟᱹᱦᱩ ᱤᱫᱤ ᱦᱩᱭ ᱞᱮᱱᱟ ᱟᱡ ᱟᱭᱳ ᱵᱟᱵᱟ ᱛᱟᱠᱚ ᱚᱲᱟᱜ, ᱦᱮᱸ ᱪᱮ? ᱟᱫᱚ ᱚᱸᱰᱮ ᱜᱮ ᱤᱫᱤ ᱦᱚᱴᱚ ᱠᱟᱛᱮ ᱱᱟᱦᱟᱜ ᱟᱹᱬᱩᱣᱟᱹ ᱠᱷᱚᱱᱟᱜ ᱜᱮ ᱱᱟᱦᱟᱜ ᱵᱚᱱ ᱯᱨᱳᱜᱨᱟᱢᱮᱫ ᱛᱟᱦᱮᱸᱫ, ᱦᱮᱸ ᱪᱮ? ᱢᱟᱱᱮ ᱱᱟᱹᱭᱦᱟᱹᱨ ᱠᱷᱚᱱᱟᱜ ᱜᱮ ᱯᱨᱳᱜᱨᱟᱢ ᱦᱩᱭᱩᱜ ᱠᱟᱱ ᱛᱟᱦᱮᱸᱫ᱾ ᱚᱱᱟ ᱥᱩᱨ ᱥᱩᱯᱩᱨ ᱠᱚᱨᱮ ᱡᱟᱦᱟᱸ ᱛᱤᱱᱟᱹᱜ ᱯᱨᱳᱜᱨᱟᱢ ᱦᱩᱭᱱᱟ, ᱢᱟᱱᱮ ᱯᱨᱳᱜᱨᱟᱢ ᱪᱟᱵᱟᱭᱮᱱᱟ, ᱥᱟᱢᱟᱱ ᱠᱚ ᱥᱟᱢᱴᱟᱣ ᱠᱟᱛᱮ ᱵᱚᱥ ᱨᱮ ᱞᱟᱫᱮ ᱦᱚᱴᱚ ᱟᱨ ᱜᱟᱹᱰᱤ ᱥᱴᱟᱨᱴ ᱟᱨ ᱱᱟᱹᱭᱦᱟᱹᱨ ᱥᱮᱴᱮᱨ᱾ ᱱᱟᱹᱭᱦᱟᱹᱨ ᱥᱮᱴᱮᱨ ᱠᱟᱛᱮ ᱛᱩᱯᱩ ᱫᱟᱹᱛᱟᱹᱱᱤ ᱯᱷᱨᱮᱥ ᱵᱟᱲᱟ ᱠᱟᱛᱮ ᱡᱚᱢ ᱠᱟᱛᱮ ᱡᱟᱹᱯᱤᱫ, ᱛᱟᱨᱯᱚᱨᱮ ᱮᱵᱷᱮᱱ ᱠᱟᱛᱮ ᱟᱨᱦᱚᱸ ᱴᱟᱭᱤᱢ ᱨᱮ ᱮᱠᱫᱚᱢ ᱩᱰᱩᱠ ᱟᱨ ᱯᱨᱳᱜᱨᱟᱢ ᱯᱷᱤᱞᱰ ᱥᱮᱴᱮᱨ, ᱟᱨᱦᱚᱸ ᱯᱨᱳᱜᱨᱟᱢ ᱪᱟᱵᱟ ᱠᱟᱛᱮ ᱟᱨᱦᱚᱸ ᱦᱮᱡ ᱟᱨᱦᱚᱸ ᱥᱮᱱ, ᱚᱱᱮ ᱚᱱᱠᱟ ᱱᱟᱦᱟᱜ ᱵᱚᱱ ᱛᱟᱦᱮᱸ ᱠᱟᱱᱟ, ᱦᱮᱸ ᱪᱮ? ᱟᱫᱚ ᱚᱱᱟ ᱠᱷᱟᱹᱛᱤᱨ ᱱᱟᱦᱟᱜ ᱵᱞᱚᱜ ᱠᱚ ᱵᱟᱵᱚᱱ ᱟᱹᱜᱩ ᱞᱮᱜᱼᱟ᱾ ᱛᱚ ᱴᱷᱤᱠ ᱜᱮᱭᱟ ᱛᱟᱵᱚᱱ, ᱛᱮᱦᱮᱧᱟᱜ ᱵᱞᱚᱜ ᱱᱟᱦᱟᱜ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ᱾ ᱛᱷᱟᱢᱵᱱᱮᱞ ᱧᱮᱞ ᱠᱟᱛᱮ ᱱᱟᱦᱟᱜ ᱯᱮ ᱴᱷᱤᱠᱟᱹ ᱠᱮᱜᱼᱟ ᱱᱟᱦᱟᱜ ᱚᱠᱟ ᱥᱮᱫ ᱞᱤᱧ ᱪᱟᱞᱟᱜ ᱠᱟᱱᱟ᱾ ᱫᱟᱫᱟ ᱛᱟᱹᱞᱤᱧ ᱦᱟᱱᱛᱮ ᱨᱮ ᱨᱮᱰᱤᱭᱮᱱᱟᱭ᱾ ᱟᱨ ᱱᱚᱛᱮ ᱨᱮ ᱛᱟᱵᱚᱱ ᱱᱟᱦᱟᱜ ᱵᱟᱹᱦᱩ ᱱᱚᱛᱮ ᱨᱮ ᱩᱛᱩᱭ ᱜᱷᱟᱱᱴᱟᱭᱮᱜᱼᱟ, ᱦᱮᱸ ᱪᱮ? ᱦᱮᱰᱮᱡᱚᱜ ᱠᱟᱱᱟ, ᱤᱥᱤᱱ ᱜᱚᱫᱚᱜ ᱠᱟᱱᱟ ᱱᱟᱦᱟᱜ ᱯᱟᱞᱮᱫ᱾ ᱮ ᱦᱮ, ᱜᱮᱥ ᱢᱟ ᱪᱟᱵᱟᱭᱮᱱ ᱛᱟᱭᱟ᱾ ᱪᱮᱫ ᱠᱟᱱᱟ ᱱᱚᱣᱟ ᱫᱚ? ᱯᱩᱨᱟᱹᱭ ᱟᱲᱟᱜ, ᱥᱩᱠᱟᱹ, ᱟᱹᱞᱩ, ᱟᱨᱦᱚᱸ ᱥᱟᱹᱨᱩ ᱢᱮᱥᱟ ᱢᱮᱱᱟᱜᱼᱟ᱾ ᱯᱩᱨᱟᱹᱭ ᱟᱲᱟᱜ, ᱥᱩᱠᱟᱹ, ᱟᱹᱞᱩ, ᱥᱟᱹᱨᱩ᱾ ᱳ ᱵᱟᱵᱨᱮ, ᱥᱤᱵᱤᱞ ᱜᱮ ᱱᱟᱦᱟᱜ ᱦᱩᱭᱩᱜ ᱠᱟᱱᱟ᱾ ᱠᱤᱱᱛᱩ ᱱᱟᱦᱟᱜ ᱤᱥᱤᱱ ᱟᱠᱟᱱᱟ ᱥᱮ ᱵᱟᱝᱟ, ᱦᱮᱸ ᱪᱮ? ᱟᱫᱚ ᱵᱮᱯᱟᱨ ᱫᱚ ᱱᱚᱝᱠᱟᱭᱮᱱᱟ, ᱜᱮᱥ ᱛᱟᱵᱚᱱ ᱪᱟᱵᱟᱭᱮᱱᱟ᱾ ᱟᱫᱚ ᱱᱤᱛᱚᱜ ᱫᱚ ᱱᱟᱦᱟᱜ ᱵᱚᱱ ᱪᱮᱧᱡᱽ ᱞᱟᱹᱜᱤᱫ, ᱦᱮᱸ ᱪᱮ? ᱦᱟᱱᱟ ᱫᱷᱟᱨᱮ ᱱᱟᱦᱟᱜ ᱯᱮᱨᱮᱡᱟᱜ ᱢᱮᱱᱟᱜ ᱛᱟᱵᱚᱣᱟ᱾ ᱟᱫᱚ ᱛᱟᱵᱚᱱ ᱞᱟᱭᱤᱴ ᱵᱟᱹᱱᱩᱜᱼᱟ, ᱦᱮᱸ ᱪᱮ? ᱟᱫᱚ ᱱᱤᱝᱠᱟᱹ ᱛᱮᱜᱮ ᱱᱟᱦᱟᱜ ᱵᱚᱱ ᱧᱮᱞ ᱢᱟᱨᱥᱟᱞᱮᱜᱼᱟ᱾ ᱱᱚᱜᱼᱚ ᱛᱟᱵᱚᱱ ᱫᱚᱵᱚᱱ ᱪᱮᱧᱡᱟ᱾ ᱱᱚᱜᱼᱚᱭ ᱛᱟᱨᱟᱱ ᱛᱟᱵᱚᱱ ᱥᱤᱞ ᱵᱟᱞᱟ᱾ ᱟᱵᱚ ᱫᱚ ᱡᱟᱦᱟᱱᱟᱜ ᱜᱮᱵᱚᱱ ᱟᱹᱜᱩᱭᱟ, ᱥᱤᱞ ᱵᱟᱞᱟ ᱜᱮ᱾ ᱵᱚᱱ ᱨᱟᱲᱟᱭᱮᱜᱼᱟ ᱱᱤᱛᱚᱜ ᱫᱚ᱾ ᱥᱤᱞ ᱵᱚᱱ ᱨᱟᱲᱟ ᱦᱩᱭ ᱠᱮᱜᱼᱟ᱾ ᱛᱟᱨᱯᱚᱨᱮ ᱱᱚᱣᱟ ᱫᱚᱵᱚᱱ ᱱᱚᱜᱼᱚ ᱱᱟ ᱛᱟᱵᱚᱱ ᱚᱠᱟ ᱨᱮᱪᱚ ᱱᱟᱥᱮᱱᱟᱜ ᱜᱮᱥ ᱵᱚᱫᱚᱞ ᱨᱮ ᱞᱤᱠ ᱫᱷᱟᱨᱟᱜ ᱠᱟᱱᱟ, ᱱᱚᱝᱠᱟ ᱥᱮᱱᱴᱚᱜ ᱠᱟᱱᱟ᱾ ᱯᱟᱭᱤᱯ ᱵᱚᱫᱚᱞ ᱯᱟᱲᱟᱜᱼᱟ ᱥᱮ ᱱᱚᱣᱟ ᱵᱚᱫᱚᱞ ᱯᱟᱲᱟᱜᱼᱟ, ᱟᱫᱚ ᱴᱟᱭᱤᱢ ᱜᱮ ᱵᱟᱵᱚᱱ ᱧᱟᱢᱮᱫ ᱟᱵᱚ ᱢᱟ, ᱪᱮᱫ ᱮᱢ ᱞᱟᱹᱭᱟ ᱮᱸᱜᱟᱛᱮ᱾ ᱟᱫᱚ ᱛᱟᱵᱚᱱ ᱱᱟᱦᱟᱜ ᱱᱚᱜᱼᱚ ᱱᱟ ᱱᱟᱦᱟᱜ ᱤᱧ ᱞᱟᱜᱟᱣᱮᱫᱼᱟ, ᱟᱫᱚ ᱱᱟᱦᱟᱜ ᱢᱤᱫᱴᱟᱝ ᱡᱤᱱᱤᱥ ᱱᱟᱦᱟᱜ ᱤᱧ ᱞᱟᱹᱭ ᱟᱯᱮ ᱛᱟᱵᱚᱱ ᱞᱟᱹᱜᱤᱫ ᱱᱟ, ᱡᱟᱦᱟᱸᱭ ᱠᱚᱯᱮ ᱵᱟᱰᱟᱭ ᱠᱷᱟᱱ ᱢᱟ ᱱᱟᱦᱟᱜ ᱴᱷᱤᱠ ᱜᱮᱭᱟ, ᱟᱨ ᱵᱟᱯᱮ ᱵᱟᱰᱟᱭ ᱠᱷᱟᱱ ᱠᱟᱹᱴᱤᱡ ᱵᱟᱰᱟᱭ ᱧᱚᱜ ᱠᱟᱜ ᱛᱟᱵᱚᱱ ᱯᱮ᱾ ᱱᱚᱣᱟ ᱱᱚᱰᱮᱱᱟᱜ ᱚᱞ ᱟᱠᱟᱱᱟ B28, ᱢᱟᱱᱮ ᱱᱟᱦᱟᱜ ᱱᱚᱣᱟ ᱫᱚ ᱱᱚᱣᱟ ᱴᱟᱝᱠᱤ ᱨᱮᱱᱟᱜ ᱵᱷᱮᱞᱤᱰᱤᱴᱤ ᱠᱟᱱᱟ, ᱦᱮᱸ ᱪᱮ? ᱱᱚᱣᱟ ᱟᱨ 15.3, ᱢᱟᱱᱮ ᱱᱚᱣᱟ ᱫᱚ ᱱᱟᱦᱟᱜ ᱱᱚᱣᱟ ᱨᱮᱱᱟᱜ ᱣᱮᱴ ᱠᱟᱱᱟ ᱟᱨ ᱱᱚᱣᱟ ᱫᱚ ᱱᱟᱦᱟᱜ ᱵᱷᱮᱞᱤᱰᱤᱴᱤ ᱠᱟᱱᱟ, ᱦᱮᱸ ᱪᱮ? B28 ᱢᱟᱱᱮ 2008 ᱫᱷᱟᱹᱵᱤᱡ ᱪᱟᱞᱟᱜᱼᱟ᱾ B ᱢᱟᱱᱮ ᱱᱟᱦᱟᱜ ᱤᱱᱟᱹ ᱢᱟᱨᱪ ᱮᱯᱨᱤᱞ, ᱦᱮᱸ ᱪᱮ? ᱢᱟᱨᱪ ᱮᱯᱨᱤᱞ ᱫᱷᱟᱹᱵᱤᱡ ᱱᱟᱦᱟᱜ ᱛᱟᱦᱮᱱᱟ᱾ A ᱨᱮᱫᱚ ᱡᱟᱱᱩᱣᱟᱨᱤ ᱯᱷᱮᱵᱽᱨᱩᱣᱟᱨᱤ ᱟᱨ B ᱨᱮᱫᱚ ᱯᱷᱮᱵᱽᱨᱩᱣᱟᱨᱤ ᱢᱟᱨᱪ ᱱᱟᱦᱟᱜ ᱱᱚᱜᱼᱚ ᱱᱚᱝᱠᱟ ᱱᱟᱦᱟᱜ ᱢᱮᱱᱟᱜ ᱛᱟᱵᱚᱣᱟ, ᱦᱮᱸ ᱪᱮ? ᱩᱱᱟᱹᱜ ᱰᱤᱴᱮᱞᱥ ᱵᱟᱹᱧ ᱩᱭᱦᱟᱹᱨᱮᱜᱼᱟ, ᱛᱚ ᱱᱤᱭᱟᱹ ᱛᱮ ᱱᱟᱦᱟᱜ ᱤᱧ ᱞᱟᱹᱭ ᱟᱯᱮ ᱠᱟᱱᱟ, B28 ᱢᱟᱱᱮ ᱱᱟᱦᱟᱜ 2028 ᱫᱷᱟᱹᱵᱤᱡ ᱱᱟᱦᱟᱜ ᱪᱟᱞᱟᱜᱼᱟ᱾ B ᱢᱟᱱᱮ ᱢᱟᱨᱪ ᱮᱯᱨᱤᱞ ᱯᱟᱲᱟᱜ ᱠᱟᱱᱟ, ᱦᱮᱸ ᱪᱮ? ᱴᱷᱤᱠ ᱜᱮᱭᱟ ᱛᱟᱵᱚᱱ, ᱱᱤᱛᱚᱜ ᱫᱚᱧ ᱞᱟᱜᱟᱣ ᱞᱮᱜᱮ᱾ ᱴᱷᱤᱠ ᱜᱮᱭᱟ ᱛᱟᱵᱚᱱ, ᱱᱤᱛᱚᱜ ᱫᱚ ᱜᱮᱥ ᱠᱚ ᱪᱮᱧᱡᱽ ᱠᱟᱛᱮ ᱱᱟᱦᱟᱜ ᱟᱨᱚ ᱫᱚᱦᱲᱟ ᱡᱩᱞ ᱦᱩᱭᱱᱟ᱾ ᱡᱩᱞ ᱠᱟᱛᱮ ᱱᱟᱦᱟᱜ ᱱᱚᱜᱼᱚᱭ ᱛᱟᱵᱚᱱ ᱡᱩᱞᱩᱜ ᱠᱟᱱᱟ᱾ ᱟᱨ ᱱᱤᱛᱚᱜ ᱫᱚ ᱤᱥᱤᱱ ᱜᱚᱫᱚᱜ ᱠᱟᱱᱟ ᱱᱟᱦᱟᱜ, ᱟᱨ ᱱᱤᱛᱚᱜ ᱫᱚ ᱠᱟᱹᱴᱤᱡ ᱠᱟᱹᱴᱤᱡ ᱡᱚᱢ ᱧᱚᱜ ᱦᱩᱭᱩᱜᱼᱟ ᱛᱟᱵᱚᱱ᱾ ᱱᱩᱜᱼᱩᱭ ᱛᱟᱨᱟᱱ ᱵᱟᱹᱦᱩ ᱱᱟᱦᱟᱜ ᱱᱚᱛᱮ ᱠᱚᱭᱚᱜ ᱧᱚᱜ ᱯᱮ᱾ ᱪᱮᱫ ᱞᱮᱠᱟ ᱢᱮᱱᱟᱢᱟ, ᱵᱮᱥ ᱜᱮ? ᱦᱳᱭ᱾ ᱚ ᱦᱚᱸ᱾ ᱵᱮᱥ ᱜᱮ᱾ ᱴᱷᱤᱠ ᱜᱮᱭᱟ ᱛᱟᱵᱚᱱ, ᱩᱛᱩᱭ ᱞᱩ ᱩᱛᱟᱹᱨ ᱠᱮᱜᱼᱟ ᱟᱨ ᱱᱤᱛᱚᱜ ᱫᱚ ᱫᱟᱠᱟ ᱱᱚᱛᱮ ᱨᱮ ᱞᱩ ᱠᱟᱜᱼᱟᱭ᱾ ᱟᱨ ᱦᱟᱹᱯᱟᱹᱭ ᱱᱟᱦᱟᱜ ᱡᱚᱢ ᱠᱟᱛᱮ ᱩᱴᱷᱟᱹᱣ ᱩᱛᱟᱹᱨ ᱦᱩᱭᱩᱜᱼᱟ᱾ ᱢᱟ ᱡᱚᱢ ᱢᱮ᱾ ᱟᱫᱚ ᱛᱟᱵᱚᱱ ᱱᱟᱦᱟᱜ ᱤᱧ ᱢᱟ ᱫᱟᱠᱟᱧ ᱡᱚᱢ ᱦᱩᱭ ᱠᱮᱜᱼᱟ, ᱟᱫᱚ ᱵᱟᱹᱦᱩ ᱱᱚᱛᱮ ᱨᱮ ᱱᱟᱦᱟᱜ ᱡᱚᱢᱮ ᱪᱷᱩᱴᱟᱹᱣ ᱠᱟᱱᱟ᱾ ᱟᱨ ᱵᱟᱹᱦᱩᱣᱟᱜ ᱩᱛᱩ ᱫᱚ ᱱᱟᱦᱟᱜ ᱵᱷᱮᱨᱟᱭᱴᱤ ᱵᱷᱮᱨᱟᱭᱴᱤ ᱜᱮᱛᱟᱭ, ᱦᱮᱸ ᱪᱮ? ᱱᱚᱣᱟ ᱢᱟ ᱱᱟᱦᱟᱜ ᱤᱧ ᱡᱚᱢ ᱠᱮᱜᱼᱟ, ᱟᱨ ᱱᱚᱜᱼᱚ ᱱᱟ ᱫᱚ ᱱᱟᱦᱟᱜ ᱤᱧ ᱫᱚ ᱵᱟᱭ ᱮᱢ ᱠᱟᱣᱫᱤᱧᱟ᱾ ᱱᱚᱣᱟ ᱨᱮᱫᱚ ᱪᱮᱫ ᱠᱚ ᱢᱮᱱᱟᱜᱼᱟ? ᱵᱤᱞᱤ ᱵᱷᱟᱡᱟ, ᱦᱟᱣ ᱨᱤᱫ, ᱯᱮᱸᱭᱟᱡᱽ, ᱢᱟᱹᱨᱤᱪ, ᱵᱩᱞᱩᱝ᱾ ᱪᱮᱫᱟᱜ ᱵᱟᱢ ᱮᱢ ᱠᱟᱣᱫᱤᱧᱟ? ᱟᱫᱚ ᱞᱚᱜᱚᱱᱚᱜ ᱠᱟᱱ ᱫᱚᱢ᱾ ᱚ ᱦᱚᱸ᱾ ᱵᱟᱢ ᱡᱚᱢ ᱫᱟᱲᱮᱭᱟᱜᱼᱟ ᱩᱱᱟᱹᱜ ᱠᱤᱪᱷᱩ᱾ ᱟᱨ ᱵᱟᱹᱦᱩ ᱫᱚ ᱟᱹᱰᱤ ᱡᱳᱨ ᱡᱚᱱᱴᱩ ᱜᱮᱭᱟ ᱱᱤᱛᱚᱜ ᱥᱤᱛᱩᱝ ᱨᱮᱦᱚᱸ᱾ ᱱᱚᱢᱵᱚᱨ, ᱮᱠ ᱱᱚᱢᱵᱚᱨ᱾ ᱥᱤᱛᱩᱝ ᱨᱮ ᱫᱩᱲᱩᱵ ᱟᱠᱟᱱᱟ, ᱴᱩᱯᱨᱤ ᱦᱚᱨᱚᱜ ᱟᱠᱟᱫ ᱜᱮᱭᱟ᱾ ᱮᱠ ᱱᱚᱢᱵᱚᱨ ᱡᱟᱶᱟᱭ᱾ ᱴᱷᱤᱠ ᱜᱮᱭᱟ ᱛᱟᱵᱚᱱ, ᱟᱫᱚ ᱟᱹᱞᱤᱧ ᱫᱚᱞᱤᱧ ᱩᱰᱩᱠ ᱩᱛᱟᱹᱨ ᱞᱮᱱ ᱜᱮ᱾ ᱟᱫᱚ ᱱᱟᱦᱟᱜ ᱱᱚᱣᱟ ᱫᱚᱠᱟᱱ ᱞᱤᱧ ᱥᱮᱴᱮᱨ ᱟᱠᱟᱱᱟ ᱱᱟᱦᱟᱜ, ᱡᱟᱦᱟᱸ ᱥᱟᱢᱟᱱ ᱱᱟᱦᱟᱜ ᱞᱤᱧ ᱦᱟᱛᱟᱣ ᱞᱟᱹᱜᱤᱫ ᱱᱟᱦᱟᱜ᱾ ᱟᱫᱚ ᱱᱚᱰᱮ ᱱᱟᱦᱟᱜ ᱟᱹᱰᱤ ᱨᱚᱠᱚᱢ ᱠᱚ ᱫᱚᱠᱟᱱ ᱟᱠᱟᱫᱼᱟ, ᱦᱮᱸ ᱪᱮ᱾ ᱱᱚᱛᱮ ᱨᱮ ᱢᱮᱱᱟᱜᱼᱟ ᱯᱟᱣᱟᱨ ᱴᱤᱞᱟᱨ, ᱱᱚᱣᱟ ᱫᱚ ᱱᱟᱦᱟᱜ ᱜᱩᱦᱩᱢ ᱯᱮᱥᱟᱣ ᱢᱮᱥᱤᱱ ᱥᱮ ᱪᱮᱫ ᱱᱟᱦᱟᱜ ᱵᱟᱹᱧ ᱵᱟᱲᱟᱭᱟ᱾ ᱱᱚᱰᱮ ᱫᱚ ᱱᱟᱦᱟᱜ ᱠᱚ ᱚᱞ ᱟᱠᱟᱫᱼᱟ ᱯᱮᱰᱤ ᱛᱷᱨᱮᱥᱟᱨ ᱜᱮ, ᱟᱫᱚ ᱪᱮᱫ ᱠᱚ ᱠᱟᱱᱟ ᱱᱟᱦᱟᱜ ᱵᱟᱵᱚᱱ ᱵᱟᱲᱟᱭᱟ᱾ ᱯᱮᱰᱤ ᱛᱷᱨᱮᱥᱟᱨ ᱠᱚ ᱚᱞ ᱠᱟᱜ ᱠᱷᱟᱱ ᱫᱚ ᱦᱩᱲᱩ ᱫᱟᱞ ᱢᱮᱥᱤᱱ ᱜᱮ ᱯᱟᱞᱮ ᱱᱚᱰᱮ ᱠᱚ ᱥᱟᱸᱵᱟᱣᱟ ᱯᱟᱞᱮ ᱱᱚᱝᱠᱟᱛᱮ᱾ ᱪᱮ ᱟᱨ ᱱᱚᱛᱮ ᱨᱮ ᱯᱟᱝᱠᱷᱟ ᱠᱚ ᱢᱮᱱᱟᱜᱼᱟ, ᱟᱨ ᱚᱱᱟ ᱫᱚ ᱱᱟᱦᱟᱜ ᱦᱩᱲᱩ ᱫᱟᱞ ᱢᱮᱥᱤᱱ ᱠᱟᱱᱟ ᱱᱟᱦᱟᱜ᱾ ᱟᱨ ᱦᱟᱱᱛᱮ ᱨᱮ ᱨᱳᱴᱟᱨ ᱠᱚ ᱢᱮᱱᱟᱜᱼᱟ, ᱴᱟᱝᱠᱤ ᱠᱚ ᱢᱮᱱᱟᱜᱼᱟ, ᱟᱹᱰᱤ ᱜᱟᱱ ᱱᱚᱣᱟ ᱫᱚ ᱱᱟᱦᱟᱜ ᱪᱮᱫ ᱠᱚ ᱢᱮᱛᱟᱜᱼᱟ, ᱠᱩᱱᱰᱩ ᱮᱱᱴᱟᱨᱯᱨᱟᱭᱤᱡᱽ, ᱦᱮᱸ ᱪᱮ᱾ ᱱᱚᱰᱮ ᱟᱹᱰᱤ ᱠᱤᱪᱷᱩ ᱥᱟᱢᱟᱱ ᱢᱮᱱᱟᱜᱼᱟ᱾ ᱟᱫᱚ ᱱᱟᱦᱟᱜ ᱟᱹᱞᱤᱧ ᱫᱚᱞᱤᱧ ᱵᱟᱪᱷᱟᱣ ᱦᱩᱭ ᱟᱠᱟᱫᱼᱟ ᱢᱤᱫᱴᱮᱱ ᱫᱚ ᱱᱟᱦᱟᱜ᱾ ᱚᱱᱛᱮ ᱨᱮ ᱛᱟᱦᱮᱸ ᱠᱟᱱᱟ ᱱᱚᱣᱟ ᱫᱚ, ᱦᱮᱸ ᱪᱮ᱾ ᱱᱚᱰᱮ ᱠᱷᱚᱱᱟᱜ ᱱᱟᱦᱟᱜ ᱞᱤᱧ ᱩᱰᱩᱠ ᱠᱮᱜᱼᱟ, ᱱᱚᱰᱮ ᱛᱟᱦᱮᱸ ᱠᱟᱱᱟ᱾ ᱱᱚᱜᱼᱚ ᱱᱚᱝᱠᱟᱱᱟᱜ ᱥᱮᱢ ᱜᱮ ᱱᱟᱦᱟᱜ ᱞᱤᱧ ᱦᱟᱛᱟᱣᱮᱜᱼᱟ᱾ ᱯᱩᱨᱟᱹ ᱢᱚᱴᱟ ᱨᱚᱰ ᱠᱟᱱᱟ ᱱᱟᱦᱟᱜ ᱱᱚᱣᱟ ᱫᱚ᱾ ᱟᱫᱚ ᱱᱚᱣᱟ ᱫᱚ ᱱᱟᱥᱮᱱᱟᱜ ᱫᱟᱢ ᱯᱟᱲᱟᱜᱼᱟ᱾ ᱟᱨ ᱱᱚᱣᱟ ᱪᱮᱛᱟᱱ ᱨᱮ ᱛᱟᱦᱮᱸ ᱠᱟᱱᱟ, ᱱᱚᱣᱟ ᱫᱚ ᱱᱟᱱᱦᱟ ᱨᱚᱰ ᱠᱟᱱᱟ, ᱦᱮᱸ ᱪᱮ᱾ ᱟᱫᱚ ᱱᱚᱛᱮ ᱨᱮ ᱱᱟᱦᱟᱜ ᱯᱷᱤᱴᱤᱝ ᱪᱟᱹᱞᱩ ᱟᱠᱟᱱᱟ᱾ ᱱᱚᱜᱼᱚᱭ ᱛᱟᱨᱟ᱾ ᱪᱷᱩᱴᱟᱹᱣ ᱠᱟᱱ ᱛᱟᱵᱚᱣᱟ ᱠᱤᱱ ᱢᱤᱥᱛᱨᱤ ᱱᱟᱦᱟᱜ᱾ ᱢᱤᱫ ᱫᱷᱟᱣ ᱨᱮ ᱯᱷᱤᱴᱤᱝ ᱠᱟᱛᱮ ᱠᱤᱱ ᱮᱢᱟ ᱟᱵᱚᱣᱟ᱾ ᱢᱚᱴᱚᱨ ᱦᱚᱸ ᱛᱟᱜᱽᱲᱟ ᱦᱟᱜ ᱜᱮ ᱞᱟᱜᱟᱣ ᱦᱩᱭᱩᱜ ᱠᱟᱱᱟ, ᱡᱚᱛᱚ ᱢᱟᱱᱮ ᱛᱟᱜᱽᱲᱟ ᱦᱟᱜ ᱟᱵᱚ ᱫᱚ᱾ 55, 54, 54 नहीं है। ᱠᱚᱨᱮᱱᱴ ᱱᱟᱦᱟᱜ ᱟᱹᱜᱩ ᱠᱮᱜᱼᱟ᱾ ᱟᱨ ᱱᱚᱣᱟ ᱱᱟᱦᱟᱜ ᱵᱚᱱ ᱟᱨ ᱱᱚᱛᱮ ᱨᱮ ᱛᱟᱵᱚᱱ ᱱᱟᱦᱟᱜ ᱢᱤᱥᱛᱨᱤ ᱫᱚ ᱱᱟᱦᱟᱜ ᱱᱚᱣᱟ ᱵᱮᱞᱴ ᱮ ᱪᱮᱧᱡᱽ ᱮᱜᱼᱟ᱾ ᱟᱨ ᱱᱚᱣᱟ ᱡᱟᱭᱜᱟ ᱛᱟᱵᱚ ᱫᱚ ᱦᱩᱭᱩᱜ ᱠᱟᱱᱟ ᱱᱟᱦᱟᱜ ᱜᱳᱯᱤ ᱵᱚᱞᱞᱚᱵᱷᱯᱩᱨ, ᱳᱭᱮᱥᱴ ᱵᱮᱝᱜᱚᱞ᱾ ᱟᱫᱚ ᱱᱟᱦᱟᱜ ᱯᱮ ᱵᱷᱟᱹᱵᱤᱭᱟ ᱯᱟᱞᱮᱫ ᱟᱞᱮ ᱚᱲᱟᱜ ᱦᱚᱸ ᱯᱟᱞᱮᱫ ᱵᱮᱝᱜᱚᱞ ᱜᱮ᱾ ᱟᱞᱮ ᱚᱲᱟᱜ ᱫᱚ ᱱᱟᱦᱟᱜ ᱵᱮᱝᱜᱚᱞ ᱫᱚ ᱵᱟᱝᱟ, ᱟᱞᱮ ᱚᱲᱟᱜ ᱫᱚ ᱱᱟᱦᱟᱜ ᱡᱷᱟᱲᱠᱷᱚᱸᱰ ᱜᱮ᱾ ᱱᱚᱣᱟ ᱰᱷᱤᱞ ᱮᱱᱟ ᱛᱚ᱾ ᱱᱚᱣᱟ ᱞᱟᱜᱟᱣ ᱠᱮᱜᱼᱟ ᱯᱮ, ᱱᱚᱣᱟ ᱛᱟᱢᱚ ᱰᱷᱤᱞ ᱪᱟᱵᱟᱭᱮᱱᱟ᱾ ᱱᱟᱣᱟ ᱜᱮ ᱴᱷᱤᱠ ᱜᱮ᱾ 53। 53 রেডি হবে। মুই জানো নি। 53 না, 51 হয়ে গেল দাদা। ওটা 53। 55। কি? ᱴᱟᱠᱟ ᱫᱚ ᱦᱚᱸᱜᱼᱚ ᱱᱟ ᱢᱚᱛᱚ᱾ 230᱾ ᱦᱚᱸᱜᱼᱚ ᱱᱟ ᱢᱚᱛᱚ᱾ 10᱾ ᱱᱚᱣᱟ ᱜᱮ ᱱᱟᱦᱟᱜ ᱵᱚᱱ ᱞᱟᱜᱟᱣ ᱠᱟᱜᱼᱟ᱾ ᱱᱚᱣᱟ ᱜᱮᱞᱟᱝ ᱞᱟᱜᱟᱣ ᱠᱮᱜᱼᱟ ᱪᱮ? ᱱᱩᱭ ᱠᱟᱱ ᱜᱮᱭᱟ ᱥᱮ? ᱵᱷᱤᱱᱟᱹ ᱜᱮᱭᱟ ᱦᱟᱹᱱᱤ ᱫᱚ᱾ ᱵᱟᱝ, ᱦᱟᱹᱱᱤ ᱫᱚ ᱵᱷᱤᱱᱟᱹ ᱜᱮᱭᱟ, ᱢᱟᱨᱟᱝ ᱜᱮᱭᱟ᱾ ᱵᱟᱝ, ᱦᱟᱹᱱᱤ ᱦᱚᱯᱚᱱ ᱜᱮᱭᱟᱭ, ᱱᱩᱭ ᱫᱚ ᱢᱟᱨᱟᱝ ᱟᱭ᱾ ᱚᱱᱟ ᱴᱟᱠᱟ ᱦᱚᱸ ᱚᱱᱠᱟ ᱢᱚᱛᱚ᱾ ᱱᱚᱰᱮ ᱱᱟᱦᱟᱜ ᱟᱨᱦᱚᱸ ᱵᱷᱮᱨᱟᱭᱴᱤ ᱵᱷᱮᱨᱟᱭᱴᱤ ᱢᱮᱥᱤᱱ ᱢᱮᱱᱟᱜᱼᱟ᱾ ᱱᱚᱣᱟ ᱠᱚᱫᱚ ᱪᱮᱫ ᱠᱚᱪᱚ ᱠᱚ ᱯᱮᱥᱟᱣᱟ, ᱦᱩᱲᱩ ᱠᱚᱜᱮ ᱯᱟᱞᱮᱫ, ᱦᱩᱲᱩ ᱠᱚ ᱥᱮ ᱟᱴᱟ ᱠᱚ ᱱᱟᱦᱟᱜ, ᱦᱮᱸ ᱪᱮ? ᱡᱟᱦᱟᱸᱭ ᱠᱚᱯᱮ ᱧᱮᱞ ᱟᱠᱟᱫ ᱠᱷᱟᱱ, ᱡᱟᱦᱟᱸᱭ ᱠᱚᱯᱮ ᱵᱟᱰᱟᱭ ᱠᱷᱟᱱ ᱱᱟᱦᱟᱜ ᱯᱮ ᱞᱟᱹᱭ ᱫᱟᱲᱮᱭᱟᱜᱼᱟ᱾ ᱱᱚᱣᱟ ᱫᱚ ᱟᱨᱦᱚᱸ ᱪᱮᱫ ᱢᱮᱥᱤᱱ? ᱱᱚᱣᱟ ᱫᱚ ᱦᱮᱲᱦᱮᱫᱟᱜ ᱥᱮ ᱪᱮᱫ? ᱪᱮᱫ ᱢᱮᱥᱤᱱ ᱠᱚᱪᱚ? ᱯᱷᱩᱞᱠᱚᱯᱤ, ᱯᱷᱩᱞᱠᱚᱯᱤ᱾ ᱯᱷᱩᱞᱠᱚᱯᱤ? ᱚ ᱦᱚᱸ, ᱵᱟᱦᱟ ᱠᱚᱯᱤ ᱠᱚ ᱪᱟᱥᱟ ᱩᱱ ᱡᱚᱠᱷᱚᱱ ᱚᱱᱟ ᱠᱚ ᱱᱚᱣᱟ ᱛᱮᱠᱚ᱾ কি করবেন এটায়? কি করবেন এটায়? এরা ফুলকপি নাড়াইবে, মাটি নাড়াইবে, নাড়াইবে। ᱚ ᱦᱚᱸ ᱦᱚᱸ᱾ ᱳᱴᱷᱮ᱾ আচ্ছা, খুলবে না? হ্যাঁ, দাবি খুলে দিবে। ᱚ ᱦᱚᱸ᱾ ᱟᱪᱪᱷᱟ, ᱟᱪᱪᱷᱟ, ᱟᱪᱪᱷᱟ᱾ ᱟᱫᱚ ᱨᱚᱦᱚᱭᱟᱠᱚ ᱵᱟᱦᱟ ᱠᱚᱯᱤ, ᱚᱱᱠᱟ ᱱᱟᱦᱟᱜ ᱮ ᱞᱟᱹᱭᱮᱫᱼᱟ᱾ ᱟᱫᱚ ᱯᱷᱤᱴᱤᱝ ᱫᱚ ᱱᱟᱦᱟᱜ ᱨᱮᱰᱤᱭᱮᱱᱟ ᱯᱟᱞᱮᱫ ᱱᱟᱦᱟᱜ᱾ ᱱᱤᱛᱚᱜ ᱫᱚ ᱪᱟᱹᱞᱩ ᱠᱟᱛᱮ ᱱᱟᱦᱟᱜ ᱞᱮ ᱧᱮᱞ ᱧᱚᱜ ᱞᱟᱹᱜᱤᱫ ᱱᱟᱦᱟᱜ ᱪᱟᱹᱞᱩᱜ ᱠᱟᱱᱟ ᱥᱮ ᱵᱟᱝ᱾ ᱪᱟᱹᱞᱩ ᱞᱮᱠᱷᱟᱱ ᱦᱟᱱᱛᱮ ᱵᱚᱞᱚᱱ ᱠᱟᱱ ᱫᱚ᱾ ᱵᱟᱝ ᱴᱟᱭᱤᱴ᱾ ᱚ ᱦᱚᱸ᱾ ᱵᱚᱨᱟᱵᱚᱨ ᱡᱟᱭᱜᱟ ᱵᱚ ᱥᱮᱱ ᱮᱫᱟ, ᱵᱷᱟᱭᱵᱨᱮᱥᱚᱱ ᱴᱟ ᱠᱚᱨᱮ᱾ ᱚ ᱦᱚᱸ᱾ ᱟᱫᱚ ᱛᱟᱵᱚᱱ ᱢᱚᱴᱟᱢᱩᱴᱤ ᱦᱟᱛᱟᱣ ᱠᱚᱢᱯᱞᱤᱴ ᱠᱟᱛᱮ ᱱᱟᱦᱟᱜ ᱟᱫᱚ ᱱᱚᱣᱟ ᱨᱮ ᱱᱟᱦᱟᱜ ᱞᱤᱧ ᱞᱟᱫᱮ ᱠᱮᱜᱼᱟ᱾ ᱟᱨ ᱱᱤᱛᱚᱜ ᱫᱚ ᱫᱟᱫᱟ ᱱᱟᱦᱟᱜ ᱱᱚᱣᱟ ᱛᱮ ᱪᱟᱞᱟᱜᱼᱟᱭ᱾ ᱛᱮ ᱱᱟᱦᱟᱜ ᱱᱚᱜᱼᱚ ᱱᱟ ᱠᱚ ᱱᱟᱦᱟᱜ ᱪᱮᱫ ᱠᱚ ᱱᱟᱦᱟᱜ ᱞᱤᱧ ᱦᱟᱛᱟᱣ ᱠᱟᱜᱼᱟ ᱱᱟᱦᱟᱜ ᱚᱲᱟᱜ ᱨᱮ ᱪᱟᱞᱟᱣ ᱠᱟᱛᱮ ᱱᱟᱦᱟᱜ ᱞᱤᱧ ᱫᱮᱠᱷᱟᱣ ᱟᱯᱮᱭᱟ᱾ ᱟᱨ ᱛᱤᱱᱟᱹᱜ ᱛᱮᱞᱤᱧ ᱦᱟᱛᱟᱣ ᱠᱮᱜᱼᱟ ᱱᱟᱦᱟᱜ ᱚᱱᱟ ᱦᱚᱸ ᱱᱟᱦᱟᱜ ᱚᱲᱟᱜ ᱨᱮ ᱪᱟᱞᱟᱣ ᱠᱟᱛᱮ ᱱᱟᱦᱟᱜ ᱞᱤᱧ ᱫᱮᱠᱷᱟᱣ ᱟᱯᱮᱭᱟ ᱱᱟᱦᱟᱜ᱾ ᱟᱨ ᱱᱚᱰᱮ ᱱᱟᱦᱟᱜ ᱞᱤᱧ ᱦᱟᱛᱟᱣ ᱠᱮᱜᱼᱟ ᱱᱚᱜᱼᱚᱭ ᱛᱟᱨᱟ, ᱚᱱᱟ ᱦᱚᱸᱧ ᱫᱮᱠᱷᱟᱣᱟᱫ ᱯᱮ ᱛᱟᱵᱚ᱾ ᱟᱨ ᱱᱚᱰᱮ ᱥᱟᱢᱟᱱ ᱠᱚᱠᱚ ᱫᱚᱦᱚ ᱟᱠᱟᱫ ᱱᱚᱜᱼᱚ ᱱᱚᱝᱠᱟ᱾ ᱴᱷᱤᱠ ᱜᱮᱭᱟ ᱛᱟᱵᱚᱱ, ᱱᱤᱛᱚᱜ ᱫᱚ ᱱᱟᱦᱟᱜ ᱤᱧ ᱫᱚ ᱵᱟᱭᱤᱠ ᱛᱤᱧ ᱪᱟᱞᱟᱜᱼᱟ᱾ ᱟᱨ ᱠᱩᱱᱰᱩ ᱮᱱᱴᱟᱨᱯᱨᱟᱭᱤᱡᱽ᱾ ᱟᱫᱚ ᱱᱟᱦᱟᱜ ᱫᱟᱫᱟ ᱛᱟᱹᱠᱤᱱ ᱫᱚ ᱱᱟᱦᱟᱜ ᱚᱴᱳ ᱛᱮ ᱱᱟᱦᱟᱜ ᱠᱤᱱ ᱢᱟᱲᱟᱝ ᱮᱱᱟ᱾ ᱟᱨ ᱤᱧ ᱛᱟᱵᱚᱱ ᱱᱟᱦᱟᱜ ᱦᱮᱞᱢᱮᱴ ᱠᱤᱱ ᱞᱟᱜᱟᱣ ᱠᱮᱜᱼᱟ᱾ ᱵᱟᱭᱤᱠ ᱛᱮ ᱪᱟᱞᱟᱜ ᱢᱟᱱᱮ ᱦᱮᱞᱢᱮᱴ ᱠᱚ ᱞᱟᱜᱟᱣ ᱦᱩᱭᱩᱜᱼᱟ ᱪᱮ᱾ ᱴᱷᱤᱠ ᱜᱮᱭᱟ ᱛᱟᱵᱚᱱ ᱱᱟᱦᱟᱜ, ᱟᱫᱚ ᱚᱲᱟᱜ ᱱᱟᱦᱟᱜ ᱤᱧ ᱞᱟᱹᱭ ᱟᱯᱮ ᱛᱟᱵᱚᱱ ᱱᱟᱦᱟᱜ ᱛᱤᱱᱟᱹᱜ ᱛᱮᱞᱤᱧ ᱦᱟᱛᱟᱣ ᱠᱮᱜᱼᱟ, ᱦᱮᱸ ᱪᱮ? ᱱᱚᱜᱼᱚ ᱱᱚᱝᱠᱟᱱᱟᱜ ᱫᱚᱠᱟᱱ ᱫᱚ ᱛᱟᱦᱮᱸ ᱠᱟᱱᱟ᱾ ᱟᱫᱚ ᱛᱟᱵᱚᱱ ᱱᱟᱦᱟᱜ ᱤᱧ ᱫᱚ ᱯᱩᱨᱟᱹ ᱚᱲᱟᱜ ᱤᱧ ᱥᱮᱴᱮᱨᱮᱱᱟ᱾ ᱟᱫᱚ ᱫᱟᱫᱟ ᱛᱟᱹᱠᱤᱱ ᱱᱟᱦᱟᱜ ᱠᱤᱱ ᱦᱤᱡᱩᱜ ᱠᱟᱱᱟ ᱱᱟᱦᱟᱜ ᱚᱴᱳ ᱛᱮ, ᱢᱮᱥᱤᱱ ᱠᱚ ᱟᱹᱜᱩ ᱠᱟᱛᱮ, ᱦᱮᱸ ᱪᱮ? ᱟᱫᱚ ᱱᱟᱦᱟᱜ ᱴᱷᱤᱠ ᱜᱮᱭᱟ, ᱵᱚᱱ ᱛᱟᱺᱜᱤ ᱧᱚᱜ ᱟᱠᱟᱫ ᱠᱤᱱᱟ ᱱᱟᱦᱟᱜ, ᱛᱤᱨᱮᱠᱤᱱ ᱥᱮᱴᱮᱨᱚᱜ ᱠᱟᱱᱟ᱾ ᱟᱨ ᱥᱮᱴᱮᱨ ᱠᱟᱛᱮ ᱱᱟᱦᱟᱜ ᱵᱚᱱ ᱟᱬᱜᱚᱭᱟ, ᱟᱬᱜᱚ ᱠᱟᱛᱮ ᱵᱚᱱ ᱵᱟᱭ ᱩᱛᱟᱹᱨᱟ ᱱᱟᱦᱟᱜ᱾ ᱟᱨ ᱱᱟᱦᱟᱜ ᱤᱧ ᱞᱟᱹᱭ ᱟᱯᱮ ᱛᱟᱵᱚᱱ ᱱᱟᱦᱟᱜ ᱛᱤᱱᱟᱹᱜ ᱛᱮ ᱦᱟᱛᱟᱣ ᱦᱩᱭᱱᱟ, ᱦᱮᱸ ᱪᱮ, ᱡᱷᱚᱛᱚ ᱨᱮ ᱛᱤᱱᱟᱹᱜ ᱯᱟᱲᱟᱣᱮᱱᱟ, ᱡᱷᱚᱛᱚᱣᱟᱜ ᱱᱟᱦᱟᱜ ᱞᱤᱧ ᱦᱟᱛᱟᱣ ᱠᱟᱜᱼᱟ ᱟᱹᱰᱤ ᱠᱤᱪᱷᱩ ᱱᱟᱦᱟᱜ᱾ ᱟᱨ ᱱᱟᱦᱟᱜ ᱱᱚᱜᱼᱚ ᱱᱟ ᱱᱟᱦᱟᱜ ᱢᱟᱨᱮᱱᱟᱜ ᱫᱚ ᱢᱮᱱᱟᱜ ᱜᱮ ᱛᱟᱵᱚᱱᱟ, ᱦᱮᱸ ᱪᱮ᱾ ᱱᱚᱣᱟ ᱫᱚ ᱠᱟᱠᱟᱭ ᱦᱟᱛᱟᱣ ᱞᱮᱜᱼᱟ, ᱟᱫᱚ ᱢᱟᱨᱮᱱᱟᱜ ᱠᱟᱱᱟ, ᱦᱮᱸ ᱪᱮ᱾ ᱱᱚᱣᱟ ᱦᱚᱸ ᱢᱚᱴᱟ ᱨᱚᱰ ᱠᱟᱱ ᱜᱮᱭᱟ᱾ ᱟᱫᱚ ᱱᱚᱣᱟ ᱫᱚ ᱢᱟᱨᱮ ᱪᱟᱵᱟᱭᱮᱱᱟ, ᱦᱮᱸ ᱪᱮ᱾ ᱱᱚᱣᱟ ᱫᱚ ᱢᱟᱨᱟᱝ ᱫᱷᱟᱨᱟ, ᱱᱚᱣᱟ ᱫᱚ ᱦᱟᱱᱟ ᱠᱷᱚᱱᱟᱜ ᱦᱚᱸ᱾ ᱱᱚᱣᱟ ᱫᱚ ᱪᱮᱫ ᱨᱮᱱᱟᱜ ᱛᱟᱦᱮᱸ ᱠᱟᱱᱟ? ᱠᱤᱥᱟᱱ, ᱠᱤᱥᱟᱱ ᱛᱟᱦᱮᱸ ᱠᱟᱱᱟ, ᱥᱯᱮᱥᱟᱞ ᱠᱤᱥᱟᱱ᱾ ᱟᱫᱚ ᱱᱟᱦᱟᱜ ᱦᱟᱸᱰᱮ ᱛᱟᱵᱚᱱ ᱛᱟᱦᱮᱸᱭᱮᱱᱟ ᱰᱟᱭᱠᱚᱨ᱾ ᱚᱠᱟ ᱥᱮᱱ ᱛᱮᱵᱚᱱ ᱵᱟᱭᱟ ᱜᱟᱹᱰᱤ ᱫᱚ? ᱟᱫᱚ ᱛᱟᱵᱚᱱ ᱱᱟᱦᱟᱜ ᱥᱮᱴᱮᱨᱮᱱᱟ ᱠᱤᱱ ᱫᱟᱫᱟ ᱛᱟᱹᱠᱤᱱ᱾ ᱟᱫᱚ ᱡᱚᱛᱚ ᱢᱤᱢᱤᱫᱴᱟᱝ ᱛᱮ ᱟᱬᱜᱚ ᱦᱩᱭ ᱞᱮᱱ ᱜᱮ᱾ ᱦᱩᱭᱩᱜ ᱠᱟᱱᱟ᱾ ᱟᱫᱚ ᱱᱟᱦᱟᱜ ᱟᱬᱜᱚ ᱦᱩᱭ ᱯᱚᱨᱮ ᱱᱟᱦᱟᱜ ᱞᱤᱧ ᱫᱮᱠᱷᱟᱣ ᱟᱯᱮᱭᱟ ᱱᱟᱦᱟᱜ ᱯᱷᱟᱭᱱᱟᱞᱤ ᱛᱤᱱᱟᱹᱜ ᱮ ᱦᱟᱛᱟᱣ ᱠᱮᱜᱼᱟ ᱵᱟᱪᱮ᱾ ᱟᱫᱚ ᱛᱟᱵᱚᱱ ᱯᱩᱨᱟᱹ ᱚᱲᱟᱜ ᱩᱛᱟᱹᱨ ᱟᱹᱜᱩ ᱦᱩᱭᱱᱟ᱾ ᱟᱨ ᱵᱟᱨᱭᱟ ᱦᱩᱭᱮᱱ ᱛᱟᱵᱚᱱᱟ ᱢᱮᱥᱤᱱ ᱫᱚ ᱱᱟᱦᱟᱜ᱾ ᱟᱨ ᱪᱮᱫ ᱠᱚ ᱱᱟᱦᱟᱜ ᱟᱹᱜᱩ ᱦᱩᱭᱱᱟ? ᱱᱚᱜᱼᱚᱭ ᱛᱟᱨᱟᱱ ᱛᱟᱨ, ᱱᱚᱣᱟ ᱫᱚ ᱱᱟᱦᱟᱜ ᱫᱟᱜ ᱩᱰᱩᱠᱟᱜ, ᱦᱮᱸ ᱪᱮ? ᱟᱨ ᱱᱚᱣᱟ ᱫᱚ ᱯᱷᱮᱱ ᱠᱟᱱᱟ ᱱᱟᱦᱟᱜ᱾ ᱟᱨ ᱱᱚᱣᱟ ᱫᱚ ᱫᱟᱜ ᱵᱚᱞᱚᱱᱟ, ᱱᱚᱣᱟ ᱫᱚ ᱱᱟᱦᱟᱜ ᱯᱮᱸᱫᱟ ᱥᱮᱫ ᱨᱮ ᱞᱟᱜᱟᱣᱟ ᱱᱚᱣᱟ ᱫᱚ᱾ ᱟᱨ ᱱᱚᱣᱟ ᱫᱚ ᱱᱟᱦᱟᱜ ᱯᱤᱱ ᱠᱟᱱᱟ᱾ ᱟᱨ ᱱᱚᱣᱟ ᱫᱚ ᱱᱟᱦᱟᱜ ᱪᱟᱣᱞᱮ ᱪᱷᱟᱸᱠᱟᱣᱟᱜ, ᱟᱫᱚ ᱡᱟᱹᱞᱤ ᱠᱚ ᱢᱮᱛᱟᱜᱼᱟ, ᱦᱮᱸ ᱪᱮ? ᱦᱩᱲᱩ ᱯᱤᱥ, ᱦᱳᱭ, ᱫᱟᱞ ᱫᱟᱞ ᱛᱮᱜᱮ ᱦᱩᱲᱩ ᱩᱛᱟᱹᱨ᱾ ᱚᱱᱟ ᱫᱚ ᱦᱩᱲᱩ ᱢᱮᱥᱤᱱ ᱞᱟᱹᱜᱤᱫ ᱵᱟᱝᱟ, ᱤᱭᱟᱹ ᱵᱟᱝᱟ, ᱯᱮᱥᱟᱣ ᱢᱮᱥᱤᱱ ᱞᱟᱹᱜᱤᱫ᱾ ᱱᱚᱣᱟ ᱫᱚ ᱠᱟᱠᱟ ᱛᱟᱠᱚᱣᱟᱜ ᱠᱟᱱᱟ, ᱦᱚᱞᱟ ᱨᱮ ᱞᱟᱜᱟᱱ᱾ ᱟᱨ ᱛᱟᱵᱚᱱ ᱴᱳᱴᱟᱞ ᱯᱷᱟᱭᱱᱮᱞ ᱵᱤᱞ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱣᱟ᱾ ᱟᱫᱚ ᱱᱟᱦᱟᱜ ᱨᱟᱡᱟ ᱢᱮᱥᱤᱱ ᱠᱟᱱᱟᱭ, ᱦᱮᱸ ᱪᱮ? ᱨᱟᱡᱟ ᱢᱮᱥᱤᱱ ᱢᱚᱴᱚᱨ ᱥᱚᱢᱮᱛ ᱦᱩᱭᱩᱜ ᱠᱟᱱᱟ 12,500᱾ ᱟᱨ ᱪᱮᱫ ᱪᱚ ᱱᱟᱦᱟᱜ 12,500 ᱥᱮ 900? 12,900, 12,900, ᱪᱮᱫ ᱞᱮᱠᱟ ᱪᱚᱠᱚ ᱚᱞᱟ ᱮᱸᱜᱟᱛᱮ ᱚᱞ ᱯᱟᱲᱦᱟᱣ ᱦᱚᱲ᱾ ᱟᱨ ᱪᱮᱫ ᱪᱚ ᱱᱟᱦᱟᱜ ᱟᱨᱦᱚᱸ 170 ᱴᱟᱠᱟ᱾ ᱦᱚᱸ, ᱯᱷᱮᱱ 170 ᱴᱟᱠᱟ᱾ ᱛᱟᱨᱯᱚᱨᱮ ᱱᱚᱣᱟ ᱫᱚ ᱪᱮᱫ ᱠᱟᱱᱟ? 6 ᱱᱚᱢᱵᱚᱨ ᱡᱟᱹᱞᱤ᱾ ᱚᱱᱟ ᱵᱟᱨᱭᱟ ᱱᱟᱦᱟᱜ 200, 260᱾ ᱟᱨ 80 ᱯᱷᱩᱴ ᱛᱟᱨ ᱢᱮᱱᱟᱜᱼᱟ, 560᱾ ᱟᱨ ᱵᱟᱨᱭᱟ ᱯᱤᱱ ᱢᱮᱱᱟᱜᱼᱟ ᱱᱟᱦᱟᱜ, ᱚᱱᱟ 20 ᱴᱟᱠᱟ᱾ ᱟᱨ ᱛᱟᱵᱚᱱ ᱢᱮᱱᱟᱜᱼᱟ ᱚᱱᱮ ᱫᱟᱜ ᱩᱰᱩᱠᱟᱜ ᱟᱨ ᱫᱟᱜ ᱵᱚᱞᱚᱱᱟᱜ, ᱚᱱᱟ ᱱᱟᱦᱟᱜ 120᱾ ᱟᱨ ᱱᱚᱣᱟ ᱛᱤᱱᱟᱹᱜ, 40 ᱥᱮ ᱛᱤᱱᱟᱹᱜ ᱮ ᱚᱞ ᱟᱠᱟᱫᱼᱟ, ᱵᱟᱝ ᱧᱮᱞ ᱴᱷᱤᱠᱟᱹᱜ ᱠᱟᱱᱟ ᱱᱚᱜᱼᱚ ᱱᱚᱝᱠᱟ ᱫᱚ ᱵᱷᱟᱹᱭ᱾ ᱟᱫᱚ ᱴᱳᱴᱟᱞ ᱱᱟᱦᱟᱜ ᱦᱩᱭᱱᱟ 14,070 ᱴᱟᱠᱟ᱾ ᱴᱳᱴᱟᱞ ᱛᱟᱵᱚᱱ ᱦᱩᱭᱱᱟ ᱛᱟᱦᱚᱞᱮ 14,070 ᱴᱟᱠᱟ᱾ ᱟᱫᱚ ᱱᱚᱜᱼᱚ ᱱᱚᱝᱠᱟ ᱱᱟᱦᱟᱜ ᱦᱟᱛᱟᱣ ᱦᱩᱭᱱᱟ᱾ ᱟᱫᱚ ᱟᱯᱮ ᱦᱚᱸᱯᱮ ᱦᱟᱛᱟᱣ ᱠᱷᱟᱱ ᱫᱚ ᱱᱟᱦᱟᱜ ᱦᱟᱛᱟᱣ ᱛᱟᱵᱚᱱ ᱯᱮ ᱱᱤᱭᱟᱹ ᱜᱷᱟᱹᱲᱤ᱾ ᱱᱚᱜᱼᱚ ᱱᱚᱝᱠᱟ ᱱᱟᱦᱟᱜ ᱫᱟᱢ ᱟᱠᱟᱱᱟ᱾ ᱟᱨᱚ ᱦᱟᱯᱮᱱ ᱫᱤᱱ ᱨᱮ ᱵᱟᱲᱦᱟᱜ ᱜᱮᱪᱚ ᱱᱟᱦᱟᱜ, ᱠᱚᱢᱚᱜ ᱜᱮᱪᱚ ᱱᱟᱦᱟᱜ, ᱚᱱᱟ ᱫᱚ ᱵᱟᱵᱚᱱ ᱞᱟᱹᱭ ᱫᱟᱲᱮᱭᱟᱜᱼᱟ, ᱦᱮᱸ ᱪᱮ? ᱟᱨ ᱱᱟᱛᱮ ᱨᱮ ᱵᱟᱹᱦᱩ ᱛᱟᱵᱚᱱᱮ ᱫᱩᱲᱩᱵ ᱟᱠᱟᱱᱟ ᱱᱟᱦᱟᱜ᱾ ᱱᱩᱭ ᱫᱚ ᱵᱟᱹᱫᱤᱧ ᱵᱷᱮᱡᱟ ᱞᱮᱫᱮᱭᱟ, ᱟᱫᱚ ᱪᱮᱫ ᱱᱟᱦᱟᱜ ᱮ ᱪᱤᱠᱟᱹ ᱟᱠᱟᱫ, ᱠᱟᱹᱴᱤᱡ ᱵᱚᱱ ᱨᱚᱯᱚᱲ᱾ ᱢᱟᱱᱮ ᱦᱩᱲᱩ ᱠᱚ ᱤᱨᱮᱜᱼᱟ, ᱦᱮᱸ ᱪᱮ? ᱟᱫᱚ ᱪᱮᱫ ᱞᱮᱠᱟ ᱠᱷᱚᱵᱚᱨ ᱢᱟ ᱵᱟᱹᱫᱽ ᱥᱮᱱᱟᱜ ᱞᱟᱹᱭ ᱢᱮ᱾ ᱟᱢ ᱪᱟᱞᱟᱜ ᱢᱮ ᱞᱟᱹᱭ ᱠᱟᱜᱼᱟᱭ᱾ ᱤᱧ ᱪᱟᱞᱟᱜ ᱟᱹᱧ? ᱦᱳᱭ᱾ ᱦᱮᱸ᱾ ᱴᱷᱤᱠ ᱜᱮᱭᱟ ᱛᱟᱵᱚᱱ, ᱟᱫᱚ ᱤᱧ ᱫᱚ ᱱᱤᱛᱚᱜ ᱫᱚ ᱱᱟᱦᱟᱜ ᱵᱟᱹᱫᱽ ᱥᱮᱱᱤᱧ ᱪᱟᱞᱟᱜᱼᱟ᱾ ᱚᱱᱛᱮ ᱦᱩᱲᱩ ᱪᱮᱫ ᱞᱮᱠᱟ ᱱᱟᱦᱟᱜ ᱠᱚ ᱤᱨᱮᱜᱼᱟ, ᱦᱮᱸ ᱪᱮ? ᱟᱫᱚ ᱯᱮ ᱞᱟᱹᱭᱮᱜᱼᱟ ᱱᱟᱦᱟᱜ ᱢᱮᱥᱤᱱ ᱛᱮ ᱡᱩᱫᱤᱢ ᱤᱨ ᱦᱚᱪᱚᱭᱟ, ᱪᱮᱫᱟᱜ ᱱᱚᱣᱟ ᱢᱮᱥᱤᱱ ᱫᱚᱢ ᱟᱹᱜᱩ ᱠᱮᱜᱼᱟ, ᱦᱮᱸ ᱪᱮ? ᱟᱫᱚ ᱠᱤᱪᱷᱩ ᱫᱚ ᱱᱟᱦᱟᱜ ᱫᱟᱜ ᱠᱚᱨᱮ ᱢᱮᱱᱟᱜᱼᱟ ᱥᱮ, ᱠᱤᱪᱷᱩ ᱫᱟᱜ ᱠᱚᱨᱮ ᱢᱮᱱᱟᱜᱼᱟ, ᱚᱱᱟ ᱫᱚ ᱱᱟᱦᱟᱜ ᱚᱱᱟ ᱢᱮᱥᱤᱱ ᱛᱮ, ᱤᱨᱚᱜ ᱢᱮᱥᱤᱱ ᱛᱮ ᱤᱨ ᱦᱩᱭᱩᱜᱼᱟ᱾ ᱟᱨ ᱡᱟᱦᱟᱸ ᱜᱷᱩᱴᱩ ᱠᱚᱨᱮ ᱢᱮᱱᱟᱜᱼᱟ, ᱚᱱᱟ ᱫᱚ ᱱᱟᱦᱟᱜ ᱤᱨ ᱠᱟᱛᱮ ᱱᱟᱦᱟᱜ ᱟᱹᱜᱩ ᱠᱟᱛᱮ ᱚᱲᱟᱜ ᱨᱮ ᱫᱟᱞ ᱦᱩᱭᱩᱜᱼᱟ, ᱦᱮᱸ ᱪᱮ? ᱚᱱᱟ ᱠᱷᱟᱹᱛᱤᱨ ᱱᱟᱦᱟᱜ ᱱᱚᱣᱟ ᱫᱚ ᱱᱟᱦᱟᱜ ᱵᱚᱱ ᱦᱟᱛᱟᱣ ᱠᱮᱜᱼᱟ᱾ ᱟᱨ ᱱᱚᱣᱟ ᱛᱮᱫᱚ ᱱᱟᱦᱟᱜ ᱱᱚᱣᱟ ᱡᱟᱦᱟᱱᱟᱜ ᱢᱚᱴᱚᱨ ᱵᱚᱱ ᱞᱟᱜᱟᱣ ᱠᱟᱜ ᱫᱚ, ᱱᱚᱣᱟ ᱫᱚ ᱵᱮᱥ ᱞᱮᱠᱟ ᱱᱟᱦᱟᱜ ᱤᱧ ᱟᱨᱤᱧ ᱫᱮᱠᱷᱟᱣ ᱟᱯᱮ ᱛᱟᱵᱚᱱᱟ᱾ ᱱᱤᱛᱚᱜ ᱱᱟᱦᱟᱜ ᱤᱧ ᱫᱮᱠᱷᱟᱣ ᱟᱯᱮ ᱠᱟᱱ ᱫᱚ ᱵᱟᱝ, ᱱᱚᱜᱼᱚᱭ ᱛᱟᱨᱟᱱ ᱢᱚᱴᱚᱨ ᱫᱚ, ᱱᱚᱣᱟ ᱛᱮᱫᱚ ᱱᱟᱦᱟᱜ ᱫᱟᱜ ᱦᱚᱸ ᱩᱰᱩᱠᱚᱜᱼᱟ, ᱦᱮᱸ ᱪᱮ? ᱱᱚᱜᱼᱚ ᱱᱚᱰᱮ ᱱᱟᱦᱟᱜ ᱵᱚᱞᱚᱱᱟ ᱱᱚᱝᱠᱟ ᱛᱮ, ᱫᱟᱜ ᱱᱚᱜᱼᱚ ᱱᱚᱝᱠᱟ ᱛᱮ ᱵᱚᱞᱚᱱᱟ ᱟᱨ ᱱᱚᱝᱠᱟ ᱛᱮ ᱱᱟᱦᱟᱜ ᱯᱚᱪᱚᱨ ᱩᱰᱩᱠᱚᱜᱼᱟ᱾ ᱟᱨ ᱛᱟᱵᱚᱱ ᱱᱟᱦᱟᱜ ᱱᱚᱣᱟ ᱯᱟᱢᱯ ᱫᱚ ᱱᱟᱦᱟᱜ ᱠᱟᱱᱟ ᱵᱚᱨᱩᱱᱟ, ᱵᱚᱨᱩᱱᱟ ᱨᱮᱱᱟᱜ ᱠᱟᱱᱟ, ᱦᱮᱸ ᱪᱮ? 230 ᱵᱷᱳᱞᱴ᱾ ᱚᱸᱰᱮ ᱠᱮᱯᱟᱥᱤᱴᱟᱨ ᱢᱮᱱᱟᱜᱼᱟ᱾ ᱚᱱᱠᱟ ᱱᱟᱦᱟᱜ ᱛᱟᱨ ᱱᱚᱜᱼᱚ ᱱᱚᱣᱟ ᱠᱚᱨᱮ ᱡᱚᱭᱮᱱᱴ ᱦᱩᱭᱩᱜᱼᱟ ᱱᱟᱦᱟᱜ ᱟᱹᱰᱤ ᱠᱤᱪᱷᱩ, ᱦᱮᱸ ᱪᱮ? ᱴᱷᱤᱠ ᱜᱮᱭᱟ ᱛᱟᱵᱚᱱ, ᱟᱨ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱥᱟᱱᱟᱢ ᱠᱚᱜᱮ ᱡᱚᱦᱟᱨ᱾ ᱟᱨ ᱤᱧ ᱫᱚ ᱱᱟᱦᱟᱜ ᱛᱟᱵᱚᱱ ᱵᱟᱹᱫᱽ ᱥᱮᱱ ᱤᱧ ᱪᱟᱞᱟᱣ ᱧᱚᱜᱚᱜ ᱠᱟᱱᱟ ᱠᱟᱹᱴᱤᱡ, ᱪᱮᱫ ᱞᱮᱠᱟ ᱱᱟᱦᱟᱜ ᱠᱚ ᱤᱨ ᱦᱚᱪᱚᱭᱮᱫᱼᱟ ᱦᱩᱲᱩ ᱠᱚ, ᱦᱮᱸ ᱪᱮ? ᱛᱚ ᱴᱷᱤᱠ ᱜᱮᱭᱟ ᱛᱟᱵᱚᱱ᱾